ᱧᱮᱞ ᱫᱟᱲᱮᱭᱟᱜ ᱠᱟᱱᱟ ᱯᱮ, ᱦᱚᱭ ᱫᱟᱜ ᱛᱮ ᱱᱟᱦᱟᱜ ᱱᱚᱣᱟ ᱠᱚ ᱱᱟᱦᱟᱜ ᱨᱟᱹᱯᱩᱫ ᱧᱚᱜ ᱟᱠᱟᱱᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱛᱮ ᱛᱟᱨ ᱛᱤᱨᱭᱟᱹᱣ ᱠᱟᱱᱟ᱾ ᱟᱨ ᱦᱚᱲ ᱠᱚᱠᱚ ᱜᱟᱹᱰᱤ ᱛᱮ ᱦᱤᱡᱩᱜ ᱞᱟᱹᱜᱤᱫ ᱠᱚ ᱦᱚᱭᱨᱟᱱᱚᱜ ᱠᱟᱱᱟ ᱱᱟᱦᱟᱜ᱾ ᱥᱟᱱᱟᱢ ᱠᱚ ᱥᱟᱹᱜᱩᱱ ᱥᱮᱛᱟᱜ ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱦᱟᱜ ᱦᱚᱞᱟᱱᱟᱜ ᱵᱟᱹᱛᱤ ᱠᱚᱨᱮ ᱱᱟᱦᱟᱜ ᱪᱮᱫ ᱠᱚ ᱱᱟᱦᱟᱜ ᱨᱟᱹᱯᱩᱫ ᱟᱠᱟᱱᱟ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱟᱨ ᱪᱮᱫ ᱠᱚ ᱱᱟᱦᱟᱜ ᱪᱤᱠᱟᱹ ᱟᱠᱟᱱᱟ, ᱚᱱᱟ ᱦᱚᱸ ᱱᱟᱦᱟᱜ ᱤᱧ ᱫᱮᱠᱷᱟᱣ ᱟᱯᱮᱭᱟ᱾ ᱟᱨ ᱦᱚᱞᱟ ᱦᱚᱸ ᱤᱧ ᱨᱮᱠᱚᱨᱰᱤᱝ ᱞᱮᱫᱼᱟ, ᱪᱮᱫ ᱞᱮᱠᱟ ᱨᱟᱹᱯᱩᱫ ᱞᱮᱱᱟ, ᱪᱮᱫ ᱞᱮᱠᱟ ᱦᱚᱭ ᱛᱟᱦᱮᱸᱫ, ᱚᱱᱟ ᱠᱚᱧ ᱫᱮᱠᱷᱟᱣ ᱟᱯᱮᱭᱟ᱾ ᱟᱨ ᱫᱮᱞᱟ ᱵᱚᱱ ᱠᱟᱹᱴᱤᱡ ᱵᱚᱱ ᱫᱟᱠᱟ ᱵᱚᱱ ᱡᱚᱢ ᱞᱮᱜᱮ᱾ ᱫᱟᱹᱛᱟᱹᱱᱤ ᱢᱟ ᱫᱟᱹᱛᱟᱹᱱᱤ ᱦᱩᱭᱱᱟᱹᱧ ᱱᱟᱦᱟᱜ᱾ ᱟᱨ ᱱᱚᱜᱼᱚ ᱱᱚᱛᱮ ᱨᱮ ᱧᱮᱞᱮᱯᱮ ᱵᱟᱹᱦᱩ ᱛᱟᱵᱚᱱ ᱡᱚᱢᱮᱫ ᱛᱟᱵᱚᱱᱟᱭ ᱱᱟᱦᱟᱜ, ᱡᱟᱠᱤ ᱩᱞ ᱱᱟᱦᱟᱜ ᱮ ᱡᱚᱢᱮᱜᱼᱟ᱾ ᱟᱨ ᱤᱧ ᱫᱚ ᱱᱟᱦᱟᱜ ᱱᱤᱛᱚᱜ ᱫᱚ, ᱟᱡ ᱫᱚ ᱱᱟᱦᱟᱜ ᱫᱟᱠᱟᱭ ᱡᱚᱢ ᱦᱩᱭ ᱠᱮᱜᱼᱟ, ᱟᱫᱚ ᱱᱟᱦᱟᱜ ᱤᱧ ᱠᱟᱹᱴᱤᱡ ᱤᱧ ᱡᱚᱢ ᱧᱚᱜᱟ᱾ ᱫᱮᱞᱟ ᱵᱚᱱ ᱡᱚᱢ ᱵᱚᱱ ᱟᱨᱟᱢᱵᱚᱭ ᱞᱮᱜᱮ᱾ ᱟᱨ ᱵᱟᱹᱦᱩ ᱦᱚᱸ ᱞᱩ ᱟᱹᱜᱩ ᱟᱠᱟᱫᱼᱟ, ᱚᱸᱰᱮ ᱢᱮᱱᱟᱜ ᱛᱟᱵᱚᱱᱟ᱾ ᱱᱚᱸᱰᱮ ᱫᱚ ᱱᱟᱦᱟᱜ ᱟᱹᱞᱩ ᱟᱨ ᱪᱮᱫ ᱠᱚ ᱱᱟᱦᱟᱜ ᱟᱲᱟᱜ ᱠᱚ ᱱᱟᱦᱟᱜ ᱢᱮᱱᱟᱜ ᱟᱠᱟᱫᱼᱟ᱾ ᱟᱨ ᱱᱚᱸᱰᱮ ᱫᱟᱠᱟ᱾ ᱟᱨ ᱫᱮᱞᱟ ᱵᱚᱱ ᱡᱚᱢ ᱞᱮᱜᱮ, ᱤᱱᱟᱹ ᱯᱚᱨᱮ ᱱᱟᱦᱟᱜ ᱥᱤᱱ ᱤᱧ ᱫᱮᱠᱷᱟᱣ ᱟᱯᱮᱭᱟ᱾ ᱛᱮᱦᱮᱧᱟᱜ ᱟᱹᱭᱩᱵᱟᱜ, ᱦᱚᱞᱟ ᱟᱹᱭᱩᱵᱟᱜ ᱥᱤᱱ ᱤᱧ ᱫᱮᱠᱷᱟᱣ ᱟᱯᱮᱭᱟ ᱪᱮᱫ ᱞᱮᱠᱟ ᱟᱠᱟᱱᱟ ᱟᱨ ᱛᱮᱦᱮᱧᱟᱜ ᱪᱮᱫ ᱞᱮᱠᱟ ᱟᱠᱟᱱᱟ᱾ ᱛᱮᱦᱮᱧ ᱫᱚ ᱱᱟᱦᱟᱜ ᱠᱚ ᱚᱪᱚᱜ ᱪᱟᱵᱟ ᱤᱫᱤ ᱜᱚᱫ ᱟᱠᱟᱫᱼᱟ, ᱟᱫᱚ ᱤᱱᱠᱟᱹ ᱫᱚ ᱱᱟᱦᱟᱜ ᱵᱟᱭ ᱵᱟᱲᱟᱭᱚᱜᱼᱟ᱾ ᱜᱟᱯᱟ, ᱦᱚᱞᱟᱱᱟᱜ ᱟᱹᱭᱩᱵᱟᱜ ᱜᱮ ᱱᱟᱦᱟᱜ ᱤᱧ ᱫᱮᱠᱷᱟᱣ ᱟᱯᱮᱭᱟ᱾ ᱯᱩᱨᱟᱹ ᱞᱟᱭᱤᱴ ᱧᱚᱜ ᱟᱠᱟᱫ ᱞᱮ, ᱱᱟᱥᱮ ᱱᱟᱥᱮ ᱧᱮᱧᱟᱢᱚᱜ ᱠᱟᱱᱟ᱾ ᱜᱤᱫᱽᱨᱟᱹ ᱠᱚᱦᱚᱸ ᱥᱚᱠᱛᱚ ᱜᱟᱱ ᱠᱚ, ᱢᱟᱱᱮ ᱦᱚᱲ ᱦᱚᱸ ᱦᱚᱲ ᱞᱮᱱ ᱛᱟᱦᱮᱸᱫ ᱠᱚ, ᱪᱮᱫ ᱞᱮᱠᱟ ᱨᱟᱹᱯᱩᱫ ᱞᱮᱱ ᱛᱟᱦᱮᱸᱫ, ᱚᱱᱟ ᱦᱚᱸᱧ ᱫᱮᱠᱷᱟᱣ ᱟᱯᱮᱭᱟ᱾ ᱟᱨ ᱛᱮᱦᱮᱧ ᱦᱚᱸ ᱱᱟᱜ ᱪᱮᱫ ᱠᱚ ᱨᱟᱹᱯᱩᱫ ᱧᱚᱜ ᱠᱟᱱᱟ, ᱚᱱᱟ ᱦᱚᱸᱧ ᱫᱮᱠᱷᱟᱣ ᱟᱯᱮᱭᱟ᱾ ᱫᱮᱞᱟ ᱵᱚᱱ ᱛᱚᱵᱮ ᱫᱟᱠᱟ ᱵᱚᱱ ᱡᱚᱢ ᱞᱮᱜᱮ᱾ ᱛᱚ ᱥᱟᱱᱟᱢ ᱠᱚ ᱧᱮᱞ ᱫᱟᱲᱮᱭᱟᱜ ᱠᱟᱱᱟ ᱯᱮ, ᱥᱤᱸᱡᱚ ᱫᱟᱨᱮ ᱧᱩᱨᱮᱱ ᱛᱟᱞᱮᱭᱟ, ᱚᱸᱰᱮᱱᱟᱜ ᱫᱟᱨᱮ ᱧᱩᱨᱮᱱ ᱛᱟᱞᱮᱭᱟ, ᱦᱟᱱᱮ ᱧᱮᱞ ᱯᱮ᱾ ᱥᱤᱸᱡᱚ ᱫᱟᱨᱮ ᱱᱟᱜ ᱧᱩᱨ ᱟᱠᱟᱱᱟ᱾ ᱟᱨ ᱪᱮᱫ ᱠᱚ ᱱᱟᱜ ᱨᱟᱹᱯᱩᱫᱮᱜᱼᱟᱭ, ᱟᱹᱰᱤ ᱠᱚᱴᱟ ᱦᱚᱭᱮᱜᱼᱟ ᱱᱟᱦᱟᱜ᱾ ᱟᱨ ᱱᱚᱸᱰᱮ ᱢᱟ ᱱᱚᱜᱼᱚᱭ ᱥᱤᱸᱡᱚ ᱫᱟᱨᱮ ᱱᱟᱦᱟᱜ ᱱᱚᱜᱼᱚ ᱱᱚᱛᱮ ᱨᱮ ᱧᱩᱨ ᱟᱠᱟᱱᱟ᱾ ᱱᱚᱜᱼᱚᱭ ᱛᱚᱨᱟ ᱫᱟᱨᱮ ᱛᱟᱦᱮᱸ, ᱟᱹᱰᱤ ᱱᱟᱯᱟᱭ ᱫᱟᱨᱮ ᱛᱟᱦᱮᱸ ᱞᱮᱱ ᱛᱟᱞᱮᱭᱟ, ᱚᱱᱟ ᱜᱮ ᱱᱟᱦᱟᱜ ᱨᱟᱹᱯᱩᱫ ᱧᱚᱜ ᱟᱠᱟᱱᱟ᱾ ᱟᱹᱰᱤ ᱫᱩᱠ ᱜᱮ ᱱᱟᱦᱟᱜ ᱵᱩᱡᱷᱟᱹᱜ ᱠᱟᱱᱟ, ᱵᱩᱡᱷᱟᱹᱜᱼᱟ ᱱᱟᱦᱟᱜ᱾ ᱫᱮᱞᱟ ᱵᱚᱱ ᱜᱟᱯᱟ ᱩᱛᱟᱹᱨ ᱱᱟᱦᱟᱜ ᱵᱞᱚᱜ ᱨᱮᱯᱮ ᱧᱟᱢᱟ ᱱᱟᱦᱟᱜ ᱪᱮᱫ ᱪᱤᱠᱟᱹᱜ ᱠᱟᱱᱟ ᱱᱟᱦᱟᱜ᱾ ᱫᱮᱞᱟ ᱵᱚᱱ᱾ ᱛᱚ ᱥᱟᱱᱟᱢ ᱠᱚ ᱫᱟᱠᱟ ᱠᱚ ᱱᱟᱦᱟᱜ ᱡᱚᱢ ᱵᱟᱲᱟ ᱦᱩᱭᱱᱟ᱾ ᱟᱨ ᱥᱤᱛᱩᱝ ᱠᱟᱜᱼᱟᱭ, ᱟᱨ ᱥᱤᱛᱩᱝ ᱨᱮᱜᱮ ᱧᱮᱞᱮᱫᱼᱟ ᱯᱮ ᱱᱚᱜᱼᱚᱭ ᱛᱟᱨᱟ ᱡᱟᱠᱤ ᱱᱚᱣᱟ ᱫᱚ ᱱᱟᱦᱟᱜ ᱵᱮᱞᱞᱚ ᱫᱟᱨᱮ ᱠᱟᱱᱟ᱾ ᱟᱨ ᱱᱚᱜᱼᱚ ᱱᱚᱝᱠᱟ ᱨᱟᱹᱯᱩᱫ ᱟᱠᱟᱫᱼᱟᱭ ᱦᱚᱭ ᱛᱮ᱾ ᱟᱨ ᱚᱱᱛᱮ ᱱᱟᱦᱟᱜ ᱠᱚ ᱧᱮᱞᱮᱫᱼᱟ ᱯᱮ ᱥᱮ, ᱟᱨ ᱚᱱᱟ ᱰᱟᱹᱨ ᱠᱚ ᱱᱟᱦᱟᱜ ᱟᱫᱷᱟ ᱟᱫᱷᱟ ᱧᱩᱨ ᱟᱠᱟᱱᱟ᱾ ᱟᱫᱚ ᱱᱚᱛᱮᱱᱟᱜ ᱧᱮᱞ ᱯᱮ, ᱟᱞᱮᱭᱤᱡ ᱥᱮᱛᱟ ᱠᱚ ᱚᱱᱟ ᱵᱷᱤᱛᱤᱨ ᱨᱮ ᱢᱮᱱᱟᱜ ᱟᱠᱟᱫ ᱠᱚᱣᱟ᱾ ᱟᱫᱚ ᱱᱚᱰᱮ ᱫᱚ ᱱᱟᱦᱟᱜ ᱫᱟᱫᱟ ᱛᱟᱠᱚ ᱜᱮ ᱱᱟᱦᱟᱜ ᱢᱟᱜ ᱠᱟᱜᱼᱟ ᱠᱚ, ᱟᱨ ᱚᱲᱟᱜ ᱦᱚᱸ ᱱᱟᱦᱟᱜ ᱨᱟᱹᱯᱩᱫ ᱧᱚᱜ ᱟᱠᱟᱱᱟ ᱚᱱᱛᱮ ᱨᱮ, ᱱᱚᱣᱟ ᱧᱩᱨ ᱛᱮᱜᱮ᱾ ᱟᱨ ᱫᱮᱞᱟ ᱵᱚᱱ ᱚᱱᱛᱮ ᱵᱚᱱ ᱪᱟᱞᱟᱜᱼᱟ, ᱧᱮᱞ ᱧᱚᱜ ᱠᱚᱣᱟ ᱵᱚᱱ᱾ ᱟᱨ ᱱᱚᱜᱼᱚᱭ ᱛᱚᱨᱟ, ᱱᱚᱜᱼᱚᱭ ᱱᱚᱰᱮ ᱫᱟᱨᱮ ᱰᱷᱟᱹᱣᱨᱟᱹᱜ ᱦᱚᱸ ᱧᱩᱨ ᱟᱠᱟᱱᱟ ᱚᱸᱰᱮ᱾ ᱟᱫᱚ ᱫᱮᱞᱟ ᱵᱚᱱ ᱦᱟᱱᱛᱮ ᱵᱚᱱ ᱪᱟᱞᱟᱣ ᱞᱮᱱ ᱜᱮ, ᱧᱮᱞ ᱟᱹᱜᱩᱭᱟᱵᱚᱱ᱾ ᱟᱨ ᱥᱟᱯᱷᱟ ᱪᱟᱵᱟ ᱠᱮᱜᱼᱟ ᱠᱚ ᱱᱟᱜ ᱪᱮᱛᱟᱱ᱾ ᱫᱮᱞᱟ ᱵᱚ᱾ ᱛᱚ ᱧᱮᱞ ᱫᱟᱲᱮᱭᱟᱜ ᱠᱟᱱᱟ ᱯᱮ, ᱦᱚᱭ ᱫᱟᱜ ᱛᱮ ᱱᱟᱦᱟᱜ ᱱᱚᱣᱟ ᱠᱚ ᱱᱟᱦᱟᱜ ᱨᱟᱹᱯᱩᱫ ᱧᱚᱜ ᱟᱠᱟᱱᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱛᱮ ᱛᱟᱨ ᱛᱤᱨᱭᱟᱹᱣ ᱠᱟᱱᱟ᱾ ᱟᱨ ᱦᱚᱲ ᱠᱚᱠᱚ ᱜᱟᱹᱰᱤ ᱛᱮ ᱦᱤᱡᱩᱜ ᱞᱟᱹᱜᱤᱫ ᱠᱚ ᱦᱚᱭᱨᱟᱱᱚᱜ ᱠᱟᱱᱟ ᱱᱟᱦᱟᱜ᱾ ᱟᱨ ᱱᱚᱜᱼᱚ ᱱᱤᱱ ᱢᱚᱴᱟ ᱟᱨ ᱱᱚᱣᱟ ᱠᱚᱨᱮ ᱱᱟᱦᱟᱜ ᱞᱟᱭᱤᱱ ᱠᱚ ᱦᱮᱡ ᱮᱢᱟᱱ ᱫᱟᱲᱮᱭᱟᱜ ᱜᱮᱭᱟ, ᱟᱞᱚ ᱯᱮ ᱥᱟᱵ ᱵᱟᱲᱟᱭᱟ᱾ ᱟᱨ ᱦᱚᱲ ᱠᱚ ᱜᱟᱫᱟ ᱪᱟᱵᱟ ᱟᱠᱟᱱᱟ ᱱᱟᱦᱟᱜ ᱠᱷᱩᱵ ᱰᱷᱮᱨ᱾ ᱦᱚᱲ ᱠᱚ ᱠᱷᱩᱵ ᱰᱷᱮᱨ ᱢᱮᱱᱟᱜ ᱟᱠᱟᱫ ᱠᱚᱣᱟ, ᱛᱤᱸᱜᱩ ᱡᱟᱣᱨᱟ ᱟᱠᱟᱱᱟ ᱠᱚ᱾ ᱪᱮᱫ ᱠᱚ ᱪᱤᱠᱟᱹᱭᱟ, ᱚᱱᱟ ᱦᱚᱸᱠᱚ ᱵᱷᱟᱹᱵᱤ ᱵᱟᱲᱟᱭᱮᱫᱼᱟ ᱱᱟᱦᱟᱜ, ᱪᱮᱫ ᱠᱚ ᱰᱚᱠᱟ ᱠᱚᱣᱟ, ᱪᱮᱫ ᱠᱚ ᱟᱨ ᱠᱚ ᱱᱟᱦᱟᱜ ᱨᱟᱹᱯᱩᱫ ᱟᱠᱟᱱ ᱛᱮ ᱱᱚᱜᱼᱚ ᱱᱚᱝᱠᱟ ᱠᱚ ᱤᱫᱤ ᱠᱚ ᱦᱮᱡ ᱟᱠᱟᱱᱟ᱾ ᱟᱨ ᱦᱟᱱᱮ ᱥᱚᱠᱲᱚ ᱪᱟᱞᱤ ᱠᱚᱲᱟ, ᱟᱨ ᱱᱚᱜᱼᱚ ᱱᱚᱣᱟ ᱠᱚᱨᱮ ᱨᱟᱹᱯᱩᱫ ᱪᱟᱞᱟᱣ ᱟᱠᱟᱱᱟ ᱱᱟᱦᱟᱜ᱾ ᱢᱟ ᱯᱩᱨᱟᱹ ᱦᱚᱭᱛᱮ ᱯᱩᱨᱟᱹ ᱨᱟᱹᱯᱩᱫ ᱪᱟᱵᱟ ᱟᱠᱟᱱ, ᱱᱚᱣᱟ ᱰᱟᱹᱨ ᱠᱚ ᱰᱟᱹᱨ ᱨᱟᱹᱯᱩᱫ ᱪᱟᱵᱟ ᱟᱠᱟᱫᱼᱟᱭ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱟᱦᱟᱜ ᱚᱴᱟᱝ ᱟᱛᱮᱫ ᱦᱮᱡ ᱟᱠᱟᱱᱟ, ᱱᱚᱛᱮ ᱨᱮ ᱧᱩᱨ ᱟᱠᱟᱱᱟ, ᱠᱤᱱᱛᱩ ᱦᱟᱱᱟ ᱱᱚᱛᱮ ᱨᱮᱱᱟᱜ ᱫᱟᱨᱮ ᱠᱟᱱᱟ, ᱚᱠᱟ ᱥᱮᱫ ᱨᱮᱱᱟᱜ ᱫᱟᱨᱮ ᱠᱟᱱ ᱛᱟᱨ ᱚᱱᱮ ᱚᱱᱛᱮ ᱨᱮᱱᱟᱜ ᱪᱮᱛᱟ ᱢᱟ ᱱᱚᱜᱼᱚ ᱱᱚᱝᱠᱟᱱ ᱤᱭᱟᱹ ᱨᱮ᱾ ᱟᱨ ᱱᱚᱜᱼᱚ ᱱᱚᱝᱠᱟᱱ ᱡᱟᱭᱜᱟ ᱨᱮᱵᱚᱱ ᱧᱮᱯᱮᱞᱟ ᱱᱟᱦᱟᱜ ᱜᱟᱯᱟ᱾ ᱟᱨ ᱛᱮᱦᱮᱧ ᱫᱚ ᱱᱟᱦᱟᱜ ᱟᱹᱭᱩᱵ ᱜᱮ᱾ ᱟᱨ ᱦᱟᱱᱟ ᱦᱟᱱᱛᱮ ᱨᱮ ᱟᱨ ᱚᱠᱟ ᱥᱮᱫ ᱨᱮ ᱚᱴᱟᱝ ᱠᱟᱱᱟ ᱞᱟᱹᱭᱮᱫ ᱟᱠᱚ, ᱫᱮᱞᱟ ᱵᱚᱱ ᱪᱟᱞᱟᱣ ᱞᱮᱱ ᱜᱮ᱾ ᱱᱚᱣᱟ ᱱᱚᱰᱤᱭᱟᱹ ᱫᱟᱨᱮ ᱠᱚ ᱪᱮᱫ ᱞᱮᱠᱟ ᱧᱮᱞᱚᱜ ᱠᱟᱱᱟ᱾ ᱟᱨ ᱱᱚᱛᱮ ᱱᱟᱦᱟᱜ ᱱᱚᱜᱼᱚ ᱱᱚᱝᱠᱟ ᱪᱟᱵᱟ ᱟᱠᱟᱱᱟ ᱫᱟᱨᱮ ᱠᱚᱢᱟ, ᱚᱱᱟ ᱢᱟᱧ ᱫᱮᱠᱷᱟᱣ ᱦᱩᱭ ᱟᱠᱟᱫ ᱯᱮ᱾ ᱟᱨ ᱢᱟᱢᱟ ᱫᱚ ᱱᱟᱦᱟᱜ ᱱᱚᱸᱰᱮ ᱜᱤᱛᱤᱡ ᱟᱠᱟᱱᱟᱭ᱾ ᱟᱨ ᱱᱚᱛᱮ ᱨᱮ ᱜᱤᱫᱽᱨᱟᱹ ᱠᱚ ᱢᱮᱱᱟᱜ ᱟᱠᱟᱫ ᱠᱚᱣᱟ᱾ ᱛᱚ ᱥᱟᱱᱟᱢ ᱠᱚ ᱦᱮᱡ ᱦᱩᱭᱱᱟ ᱱᱟᱦᱟᱜ, ᱟᱨ ᱡᱟᱦᱟᱸ ᱞᱮᱠᱟ ᱫᱤᱱᱚ ᱵᱮᱲᱟ ᱫᱚ ᱱᱟᱦᱟᱜ ᱦᱩᱭᱩᱜ ᱠᱟᱱᱟ, ᱢᱟᱱᱮ ᱫᱤᱱᱚ ᱵᱮᱲᱟ ᱫᱚ ᱱᱟᱦᱟᱜ ᱡᱷᱚᱛᱚ ᱠᱚ ᱢᱟᱜ ᱜᱤᱰᱤ ᱠᱟᱱᱟ᱾ ᱟᱨ ᱤᱱᱟᱹᱜ ᱦᱚᱸ ᱱᱟᱦᱟᱜ ᱵᱟᱹᱧ ᱵᱷᱤᱰᱤᱭᱳ ᱞᱟᱜᱼᱟ, ᱡᱟᱦᱟᱸ ᱟᱵᱚ ᱚᱲᱟᱜ ᱨᱮᱜᱮ ᱡᱟᱦᱟᱸ ᱱᱚᱸᱰᱮ ᱜᱮ ᱱᱟᱦᱟᱜ ᱵᱷᱤᱰᱤᱭᱳ ᱵᱟᱲᱟ ᱠᱮᱜᱼᱟᱹᱧ, ᱱᱚᱸᱰᱮᱱᱟᱜ ᱪᱮᱫ ᱪᱤᱠᱟᱹ ᱠᱟᱱᱟ᱾ ᱟᱨ ᱵᱟᱦᱮᱨ ᱥᱮᱫᱟᱜ ᱢᱟ ᱚᱱᱟ ᱱᱟᱦᱟᱜ ᱟᱹᱭᱩᱵᱟᱜ ᱯᱮ ᱧᱮᱞ ᱠᱮᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱠᱟᱹᱴᱤᱡ ᱨᱮᱥᱴ ᱧᱚᱜᱟᱵᱚᱱ, ᱟᱨ ᱨᱮᱥᱴ ᱯᱚᱨᱮ ᱱᱟᱦᱟᱜ ᱮᱛᱚᱦᱚᱵᱟᱵᱚᱱ ᱫᱩᱥᱨᱟᱹ ᱵᱞᱚᱜ᱾ ᱟᱨ ᱛᱮᱦᱮᱧ ᱱᱟᱦᱟᱜ ᱡᱩᱫᱤ ᱵᱚᱞ ᱠᱚᱠᱚ ᱩᱰᱩᱠᱮᱫ ᱜᱮᱭᱟ ᱠᱷᱟᱱ ᱫᱚ, ᱛᱟᱦᱚᱞᱮ ᱵᱚᱞ ᱠᱷᱮᱞ ᱥᱮᱫ ᱦᱚᱸ ᱪᱟᱞᱟᱣ ᱦᱩᱭᱩᱜᱼᱟ᱾ ᱟᱨ ᱱᱤᱛᱚᱜ ᱢᱟ ᱱᱟᱦᱟᱜ ᱟᱹᱰᱤ ᱵᱟᱝ ᱴᱷᱤᱠ ᱥᱤᱛᱩᱝ ᱠᱟᱜᱼᱟᱭ᱾ ᱟᱨ ᱱᱤᱛᱚᱜ ᱯᱮ ᱧᱮᱞ ᱫᱟ, ᱱᱤᱛᱚᱜ ᱴᱟᱭᱤᱢ ᱫᱚ ᱦᱩᱭᱩᱜ ᱠᱟᱱᱟ ᱱᱟᱦᱟᱜ 12:30 ᱜᱚᱴᱮ ᱯᱟᱠᱷᱟ ᱯᱟᱠᱷᱤ ᱦᱩᱭᱩᱜ ᱠᱟᱱᱟ ᱱᱟᱦᱟᱜ᱾ ᱟᱨ ᱥᱤᱛᱩᱝ ᱠᱟᱜᱼᱟᱭ, ᱧᱮᱞᱮᱫᱼᱟ ᱯᱮ ᱱᱚᱜᱼᱚ ᱱᱚᱝᱠᱟ᱾ ᱟᱨ ᱚᱱᱠᱟ ᱥᱤᱛᱩᱝ ᱠᱟᱜᱼᱟᱭ᱾ ᱛᱚ ᱱᱤᱛᱚᱜ ᱫᱚ ᱱᱟᱦᱟᱜ ᱛᱟᱵᱚ ᱨᱩᱣᱟᱹᱲ ᱦᱮᱡ ᱮᱱᱟᱹᱧ᱾ ᱟᱫᱚ ᱨᱮᱥᱴ ᱵᱟᱲᱟ ᱧᱚᱜ ᱠᱟᱛᱮ ᱱᱟᱦᱟᱜ ᱵᱟᱹᱦᱩ ᱱᱟᱦᱟᱜ ᱮ ᱦᱤᱡᱩᱜᱼᱟ ᱱᱟᱦᱟᱜ 2 ᱵᱟᱡᱮ ᱞᱮᱠᱟ᱾ ᱟᱨ ᱨᱮᱥᱴ ᱵᱟᱲᱟ ᱠᱟᱛᱮ ᱱᱟᱦᱟᱜ ᱠᱤᱪᱷᱩ ᱜᱷᱟᱹᱲᱤᱡ ᱯᱚᱨᱮ ᱱᱟᱦᱟᱜ ᱵᱚᱱ, ᱵᱟᱹᱦᱩ ᱦᱤᱡᱩᱜ ᱯᱚᱨᱮ ᱱᱟᱦᱟᱜ ᱵᱚᱱ ᱮᱛᱚᱦᱚᱵᱟ ᱱᱟᱦᱟᱜ ᱵᱞᱚᱜ᱾ ᱟᱨ ᱫᱮᱞᱟ ᱵᱚᱱ ᱛᱚᱵᱮ᱾ ᱱᱤᱛᱚᱜ ᱫᱚ ᱱᱟᱦᱟᱜ ᱰᱤᱭᱩᱴᱤ ᱠᱚ ᱦᱮᱡ ᱦᱩᱭᱱᱟ ᱟᱨ ᱵᱮᱨᱮᱫ ᱠᱟᱛᱮ ᱰᱤᱭᱩᱴᱤᱧ ᱪᱟᱞᱟᱣ ᱞᱮᱱ ᱛᱟᱦᱮᱸᱜᱼᱟ᱾ ᱟᱨ ᱰᱤᱭᱩᱴᱤ ᱠᱚ ᱦᱮᱡ ᱦᱩᱭ ᱯᱚᱨᱮ ᱱᱟᱦᱟᱜ ᱱᱤᱛᱚᱜ ᱫᱚ ᱱᱟᱦᱟᱜ ᱵᱚᱱ ᱯᱩᱲᱤᱭᱟᱹ ᱥᱮᱫ ᱵᱚᱱ ᱪᱟᱞᱟᱜᱼᱟ, ᱡᱟᱠᱤ ᱜᱚᱰᱟ ᱥᱮᱫ ᱵᱚᱱ ᱪᱟᱞᱟᱜᱼᱟ ᱱᱟᱦᱟᱜ᱾ ᱟᱨ ᱜᱚᱰᱟ ᱨᱮ ᱱᱟᱦᱟᱜ ᱠᱚ ᱜᱤᱫᱽᱨᱟᱹ ᱠᱚ ᱠᱷᱮᱞᱳᱭᱮᱫ ᱠᱷᱟᱱ ᱫᱚ ᱠᱷᱮᱞᱳ ᱛᱚᱨᱟᱭᱟᱵᱚᱱ᱾ ᱟᱨ ᱜᱟᱹᱫᱷᱩᱣᱟᱹ ᱫᱚ ᱱᱟᱦᱟᱜ ᱤᱧ ᱫᱚ ᱱᱟᱦᱟᱜ ᱟᱹᱭᱩᱵ ᱜᱤᱧ ᱛᱩᱯᱩᱱ ᱠᱟᱱᱟ ᱱᱟᱦᱟᱜ, ᱟᱨ ᱜᱟᱹᱫᱷᱩᱣᱟᱹᱜ ᱠᱟᱹᱱᱟᱹᱧ ᱱᱟᱦᱟᱜ᱾ ᱟᱨ ᱱᱤᱛᱚᱜ ᱫᱚ ᱵᱟᱝ, ᱟᱨ ᱫᱮᱞᱟ ᱵᱚᱱ ᱪᱟᱞᱟᱜᱼᱟ ᱯᱩᱲᱤᱭᱟᱹ ᱥᱮᱫ ᱜᱮ᱾ ᱟᱨ ᱯᱷᱮᱱ ᱠᱟᱹᱴᱤᱡ ᱵᱚᱱ ᱛᱚᱨᱟ ᱧᱚᱜ ᱠᱟᱜᱼᱟ ᱵᱚᱱ, ᱟᱨ ᱫᱮᱞᱟ ᱵᱚᱱ ᱪᱟᱞᱟᱜᱼᱟ᱾ ᱟᱭᱳ ᱛᱟᱠᱚ ᱪᱮᱫ ᱠᱚᱠᱚ ᱪᱤᱠᱟᱹᱭᱮᱫᱼᱟ, ᱟᱨ ᱡᱩᱛᱟᱹ ᱠᱚ ᱧᱟᱢ ᱦᱩᱭᱩᱜᱼᱟ, ᱫᱮᱞᱟ ᱵᱚᱱ᱾ ᱥᱟᱱᱟᱢ ᱠᱚ ᱚᱸᱰᱮ ᱯᱩᱲᱤᱭᱟᱹ ᱛᱮ ᱱᱟᱜ ᱦᱮᱡ ᱦᱩᱭ ᱠᱟᱱᱟ᱾ ᱟᱨ ᱵᱚᱞᱚᱱᱟᱜ ᱛᱟᱞᱮ ᱯᱟᱢᱯ ᱦᱚᱸ ᱵᱟᱹᱱᱩᱜ ᱟᱠᱟᱫ ᱛᱟᱞᱮ ᱛᱮ ᱯᱩᱨᱟᱹ ᱦᱚᱭᱨᱟᱱ ᱟᱠᱟᱱᱟᱞᱮ᱾ ᱟᱨ ᱠᱚᱲᱟ ᱠᱚ ᱜᱤᱫᱽᱨᱟᱹ ᱠᱚ ᱯᱩᱨᱟᱹ ᱞᱤᱴᱟᱨ ᱱᱟᱜ ᱱᱚᱸᱰᱮ ᱫᱚ ᱴᱚᱞᱟ ᱨᱮᱫᱚ ᱱᱟᱜ ᱟᱫᱟᱭ ᱦᱩᱭᱩᱜᱼᱟ ᱱᱟᱜ᱾ ᱟᱨ ᱩᱱᱠᱩ ᱠᱚ ᱥᱟᱯᱲᱟᱜ ᱠᱟᱱᱟ, ᱡᱟᱠᱤ ᱛᱷᱤᱭᱟᱹ ᱵᱟᱲᱟ ᱧᱚᱜᱟ ᱠᱚ ᱱᱟᱜ᱾ ᱟᱨ ᱜᱤᱫᱽᱨᱟᱹ ᱛᱚ ᱛᱮᱦᱮᱧ ᱫᱚ ᱱᱟᱜ ᱟᱵᱚ ᱜᱤᱫᱽᱨᱟᱹ ᱠᱚᱫᱚ ᱱᱟᱜ ᱤᱱᱟᱹᱜ ᱫᱚ ᱵᱟᱠᱚ ᱦᱮᱡ ᱞᱮᱱᱟ, ᱡᱟᱦᱟᱸ ᱛᱤᱱᱟᱹᱜ ᱜᱮᱠᱚ ᱦᱮᱡ ᱞᱮᱱᱟ ᱚᱱᱟ ᱥᱟᱶᱛᱮ ᱠᱷᱮᱲᱚ ᱛᱟᱨᱟ ᱠᱮᱜᱼᱟ ᱞᱮ᱾ ᱟᱨ ᱦᱮᱡ ᱦᱩᱭᱱᱟ, ᱟᱫᱚ ᱫᱷᱩᱯᱚ ᱠᱚ ᱱᱟᱜ ᱱᱚᱰᱮ ᱞᱟᱜᱟᱣ ᱵᱟᱲᱟ ᱦᱩᱭᱱᱟ ᱱᱚᱰᱮ ᱱᱟᱜ᱾ ᱟᱨ ᱵᱞᱚᱜ ᱫᱚ ᱱᱚᱰᱮ ᱜᱮ ᱱᱟᱜ ᱤᱧ ᱢᱩᱪᱟᱹᱫᱮᱜᱼᱟ᱾ ᱟᱨ ᱱᱚᱣᱟ ᱫᱚ ᱱᱟᱜ ᱦᱩᱭᱩᱜ ᱠᱟᱱᱟ ᱡᱟᱦᱟᱸ ᱦᱚᱞᱟᱱᱟᱜ ᱟᱨ ᱛᱮᱦᱮᱧᱟᱜ ᱢᱮᱥᱟ ᱟᱛᱮᱫ ᱵᱞᱚᱜ ᱠᱟᱱᱟ᱾ ᱟᱨ ᱵᱞᱚᱜ ᱯᱮ ᱠᱩᱥᱤᱭᱟᱜ ᱠᱷᱟᱱ ᱫᱚ ᱞᱟᱭᱤᱠ ᱛᱟᱨᱟᱭ ᱯᱮ, ᱵᱟᱯᱮ ᱠᱩᱥᱤᱭᱟᱜ ᱨᱮᱦᱚᱸ ᱞᱟᱭᱤᱠ ᱛᱟᱨᱟᱭ ᱯᱮ, ᱥᱮᱭᱟᱨ ᱛᱟᱨᱟᱭ ᱯᱮ, ᱥᱟᱵᱥᱠᱨᱟᱭᱤᱵ ᱛᱟᱨᱟᱭ ᱯᱮ᱾ ᱢᱟ ᱛᱚᱵᱮ ᱱᱚᱰᱮ ᱜᱮ ᱱᱟᱜ ᱵᱞᱚᱜ ᱫᱚᱧ ᱢᱩᱪᱟᱹᱫᱮᱜᱼᱟ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ ᱡᱚᱛᱚ ᱠᱚ᱾ ᱨᱤᱢᱤᱞ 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 ᱥᱤᱛᱩᱝ ᱜᱮᱢᱮᱧ ᱜᱤᱛᱤᱞ᱾